ᱛᱚ ᱛᱤᱦᱤᱧ ᱟᱨ ᱢᱤᱫᱴᱮᱱ ᱱᱟᱣᱟ ᱵᱷᱤᱰᱤᱭᱳ ᱟᱛᱮ ᱤᱧ ᱦᱮᱡ ᱮᱱᱟ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱥᱮᱱ ᱜᱮᱵᱚᱱ ᱞᱟᱦᱟ ᱞᱮᱱ ᱜᱮ᱾ ᱟᱨ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱡ ᱞᱟᱭᱤᱠ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱵᱮᱴᱟᱭᱟ, ᱵᱮᱴᱟ, ᱚᱠᱟᱭᱮᱱᱟᱢ ᱭᱟ? ᱛᱤᱦᱤᱧ ᱦᱚᱸ ᱟᱢ ᱜᱮ ᱰᱟᱝᱨᱤ ᱟᱲᱟᱜ ᱠᱚᱢ᱾ ᱛᱤᱦᱤᱧ ᱫᱚ ᱟᱢ ᱫᱚ ᱤᱥᱠᱩᱞ ᱫᱚ ᱟᱞᱚᱢ ᱪᱟᱞᱟᱜᱼᱟ, ᱰᱟᱝᱨᱤ ᱜᱮ ᱟᱲᱟᱜ ᱠᱚᱢ ᱛᱤᱦᱤᱧ ᱫᱚ᱾ ᱵᱟᱵᱟ, ᱤᱧ ᱫᱚ ᱤᱥᱠᱩᱞ ᱜᱤᱧ ᱪᱟᱞᱟᱜᱼᱟ᱾ ᱤᱧ ᱫᱚ ᱰᱟᱝᱨᱤ ᱫᱚ ᱵᱟᱹᱧ ᱟᱲᱟᱜ ᱠᱚᱣᱟ᱾ ᱦᱚᱞᱟ ᱦᱚᱸ, ᱛᱤᱦᱤᱧ ᱦᱚᱸ, ᱫᱤᱱᱟᱹᱢ ᱜᱮ ᱰᱟᱝᱨᱤ ᱜᱤᱧ ᱟᱲᱟᱜ ᱮᱫ ᱠᱚᱣᱟ᱾ ᱪᱮᱫ ᱮᱢ ᱢᱮᱱᱫᱟ? ᱰᱟᱝᱨᱤ ᱵᱟᱢ ᱟᱲᱟᱜ ᱠᱚᱣᱟ? ᱟᱢ ᱵᱟᱢ ᱟᱲᱟᱜ ᱞᱮᱠᱚ ᱠᱷᱟᱡ ᱫᱚ ᱚᱠᱚᱭ ᱟᱲᱟᱜ ᱠᱚᱣᱟ ᱭᱟ? ᱪᱮᱫ ᱮᱢ ᱡᱚᱢᱟ? ᱜᱤᱫᱽᱨᱟᱹ ᱜᱮ ᱰᱟᱝᱨᱤ ᱵᱟᱢ ᱟᱲᱟᱜ ᱠᱚᱣᱟ? ᱤᱧ ᱫᱚ ᱤᱥᱠᱩᱞ ᱜᱮ ᱥᱮᱱ ᱦᱚᱪᱚᱣᱟᱹᱧ ᱯᱮ ᱵᱟᱵᱟ᱾ ᱤᱧ ᱫᱚ ᱰᱟᱝᱨᱤ ᱫᱚ ᱵᱟᱹᱧ ᱜᱩᱯᱤᱭᱟ, ᱤᱧ ᱫᱚ ᱤᱥᱠᱩᱞ ᱜᱤᱧ ᱪᱟᱞᱟᱜᱼᱟ᱾ ᱪᱮᱫ ᱮᱢ ᱢᱮᱱ ᱠᱮᱫᱟ? ᱰᱟᱝᱨᱤ ᱵᱟᱢ ᱟᱲᱟᱜ ᱠᱚᱣᱟ? ᱛᱚᱵᱮ ᱚᱠᱚᱭ ᱟᱲᱟᱜ ᱠᱚᱣᱟ ᱭᱟ? ᱟᱢ ᱵᱟᱢ ᱟᱲᱟᱜ ᱠᱚ ᱠᱷᱟᱡ ᱫᱚ? ᱮᱠᱷᱮᱱᱮᱢ ᱡᱚᱢ ᱮᱫᱟ ᱟᱨ ᱚᱲᱟᱜ ᱨᱮᱱᱟᱜ ᱫᱚ ᱪᱮᱫ ᱦᱚᱸ ᱵᱟᱢ ᱠᱟᱹᱢᱤᱭᱮᱫᱟ᱾ ᱛᱮᱦᱮᱧ ᱫᱚ ᱟᱢ ᱫᱚ ᱰᱟᱝᱨᱤ ᱜᱮ ᱟᱲᱟᱜ ᱠᱚᱢ᱾ ᱤᱧ ᱫᱚ ᱰᱟᱝᱨᱤ ᱜᱩᱯᱤ ᱫᱚ ᱵᱟᱹᱧ ᱥᱮᱱᱚᱜᱼᱟ, ᱤᱧ ᱫᱚ ᱤᱥᱠᱩᱞ ᱥᱮᱱ ᱦᱚᱪᱚᱣᱟᱹᱧ ᱯᱮ᱾ ᱤᱧ ᱫᱚ ᱰᱟᱝᱨᱤ ᱫᱚ ᱵᱟᱹᱧ ᱟᱲᱟᱜ ᱠᱚᱣᱟ, ᱤᱥᱠᱩᱞ ᱜᱤᱧ ᱥᱮᱱᱚᱜᱼᱟ᱾ ᱟᱭᱳ ᱜᱚ! ᱟᱭᱳ ᱜᱚ! ᱟᱢᱟᱜ ᱡᱤᱫ ᱜᱮ᱾ ᱰᱟᱝᱨᱤ ᱵᱟᱢ ᱟᱲᱟᱜ ᱠᱚᱣᱟ? ᱤᱧ ᱜᱟ ᱢᱮᱱ ᱜᱮ, ᱰᱟᱝᱨᱤ ᱫᱚ ᱵᱟᱢ ᱟᱲᱟᱜ ᱞᱮᱠᱚ ᱠᱷᱟᱱ ᱫᱚ ᱤᱧ ᱫᱚ ᱪᱤᱠᱟᱛᱮ ᱠᱟᱹᱢᱤ ᱫᱚᱧ ᱪᱟᱞᱟᱜᱼᱟ? ᱡᱚᱢᱟᱢ ᱦᱟᱸᱜ᱾ ᱤᱧ ᱜᱟ ᱢᱮᱱ ᱜᱮ, ᱰᱟᱝᱨᱤ ᱜᱩᱯᱤ ᱦᱚᱸ ᱵᱟᱭ ᱪᱟᱞᱟᱜᱼᱟ᱾ ᱤᱧ ᱫᱚ ᱰᱟᱝᱨᱤ ᱫᱚ ᱵᱟᱹᱧ ᱟᱲᱟᱜ ᱠᱚᱣᱟ᱾ ᱤᱧ ᱫᱚ ᱤᱥᱠᱩᱞ ᱥᱮᱱ ᱦᱚᱪᱚᱣᱟᱹᱧ ᱯᱮ᱾ ᱟᱦ, ᱪᱮᱫᱟᱜ ᱮᱢ ᱫᱟᱞᱮ ᱠᱟᱱᱟ ᱵᱮᱴᱟ ᱫᱚ? ᱤᱥᱠᱩᱞ ᱜᱮ ᱥᱮᱱ ᱚᱪᱚᱣᱟᱭ ᱢᱮᱥᱮ᱾ ᱚᱱᱟ ᱢᱮᱱᱛᱮ ᱟᱫᱚᱢ ᱫᱟᱞᱮᱭᱟ? ᱛᱷᱤᱨᱚᱜ ᱢᱮ ᱟᱢ ᱫᱚ, ᱪᱮᱫ ᱮᱢ ᱵᱟᱲᱟᱭᱟ? ᱰᱟᱝᱨᱤ ᱵᱟᱭ ᱟᱲᱟᱜ ᱞᱮᱠᱚ ᱠᱷᱟᱡ ᱫᱚ ᱪᱮᱫ ᱮ ᱪᱤᱠᱟᱹᱭᱟ? ᱛᱮᱦᱮᱧ ᱫᱚᱭ ᱟᱲᱟᱜ ᱦᱚᱪᱚᱣᱟᱱ ᱥᱮ, ᱜᱟᱯᱟᱭ ᱪᱟᱞᱟᱜᱼᱟ ᱥᱠᱩᱞ᱾ ᱟᱫᱚ ᱚᱱᱟ ᱢᱮᱱᱛᱮᱢ ᱫᱟᱞᱮᱭᱟ? ᱟᱲᱟᱜ ᱠᱚᱣᱟᱭ ᱥᱮ ᱦᱟᱸᱜ᱾ ᱚᱱᱠᱟ ᱠᱟᱛᱮ ᱫᱤᱱᱟᱹᱢ ᱜᱮ ᱥᱠᱩᱞ ᱜᱮ ᱵᱟᱭ ᱪᱟᱞᱟᱜ ᱠᱟᱱᱟ, ᱠᱟᱹᱢᱦᱟᱹᱭᱚᱜ ᱠᱟᱱ ᱛᱟᱭᱟ ᱥᱠᱩᱞ᱾ ᱠᱟᱹᱴᱤᱡ ᱜᱤᱫᱽᱨᱟᱹ ᱠᱟᱱᱟᱭ, ᱟᱲᱟᱜ ᱠᱚᱣᱟᱭ ᱦᱟᱸᱜ, ᱟᱫᱚ ᱚᱱᱟ ᱢᱮᱱᱛᱮᱢ ᱫᱟᱞᱮᱭᱟ? ᱛᱷᱤᱨᱚᱜ ᱢᱮ ᱟᱢ ᱫᱚ, ᱪᱮᱫ ᱮᱢ ᱵᱟᱲᱟᱭᱟ? ᱵᱮᱥᱤᱢ ᱯᱚᱴᱚᱨ ᱯᱚᱴᱚᱨᱚᱜ ᱠᱟᱱᱟ᱾ ᱮᱢᱟᱢᱟᱞᱟᱝ ᱦᱟᱸᱜ ᱞᱮᱸᱜᱟ ᱛᱤ ᱛᱮ ᱢᱤᱫ ᱪᱟᱲᱟᱜ᱾ ᱜᱤᱫᱽᱨᱟᱹ ᱫᱚ ᱱᱤᱛ ᱠᱷᱚᱡ ᱫᱚ ᱵᱟᱢ ᱵᱩᱡᱷᱟᱹᱣ ᱞᱟᱭ ᱠᱷᱟᱡ ᱫᱚ᱾ ᱵᱟᱢ ᱧᱮᱞᱮ ᱠᱟᱱᱟ? ᱱᱤᱛᱮᱢ ᱵᱩᱡᱷᱟᱹᱣ ᱠᱮᱫᱮ ᱟᱨ ᱫᱷᱤᱱᱟᱹᱱᱮᱢ ᱵᱩᱡᱷᱟᱹᱣ ᱠᱮᱫᱮ᱾ ᱱᱚᱜᱼᱚ ᱱᱚᱝᱠᱟ ᱨᱮᱜᱮ ᱛᱚ ᱫᱤᱱᱟᱹᱢ ᱜᱩᱯᱤ ᱪᱟᱞᱟᱜ ᱪᱟᱞᱟᱜ ᱛᱮ ᱥᱠᱩᱞ ᱢᱟ ᱠᱟᱹᱢᱦᱟᱹᱭᱚᱜ ᱠᱟᱱ ᱛᱟᱭ᱾ ᱱᱚᱜᱼᱚ ᱱᱚᱝᱠᱟ ᱨᱮᱜᱮ ᱛᱚ ᱦᱟᱸᱜ ᱥᱠᱩᱞ ᱫᱚᱭ ᱵᱟᱹᱜᱤᱭᱟ᱾ ᱟᱨᱦᱚᱸᱢ ᱯᱚᱴᱚᱨ ᱯᱚᱴᱚᱨᱚᱜ ᱠᱟᱱ ᱜᱮᱭᱟ᱾ ᱮᱢᱟᱢᱟᱞᱟᱝ ᱦᱟᱸᱜ ᱞᱮᱸᱜᱟ ᱛᱤ ᱛᱮ ᱢᱤᱫ ᱪᱟᱲᱟᱜ᱾ ᱟᱢ ᱫᱚ ᱪᱮᱫ ᱮᱢ ᱵᱟᱲᱟᱭᱟ? ᱠᱷᱟᱹᱴᱩᱣᱟᱹ ᱠᱟᱛᱮ ᱞᱟᱝ ᱡᱚᱢ ᱦᱚᱪᱚᱭᱮᱫ ᱢᱮᱭᱟ ᱥᱮ? ᱫᱩ, ᱟᱢ ᱫᱚ ᱟᱢᱟᱜ ᱠᱟᱹᱢᱤ ᱛᱟᱢ᱾ ᱫᱩ, ᱠᱟᱹᱢᱤ ᱛᱟᱢ᱾ ᱵᱟᱵᱟ, ᱛᱤᱦᱤᱧ ᱟᱢ ᱫᱚ 12 ᱴᱟᱠᱟ ᱤᱢᱟᱹᱧ ᱢᱮᱥᱮ᱾ ᱪᱮᱫ? ᱩᱱᱟᱹᱜ ᱴᱟᱠᱟ ᱫᱚᱢ ᱪᱤᱠᱟᱹᱭᱟ? ᱥᱮᱛᱟᱜ ᱨᱮᱜᱮ 12 ᱴᱟᱠᱟᱢ ᱠᱷᱚᱡᱮᱧ ᱠᱟᱱᱟ᱾ ᱪᱤᱠᱟᱹᱭᱟᱢ ᱩᱱᱟᱹᱜ ᱫᱚ? ᱵᱟᱵᱟ, ᱚᱱᱟ ᱴᱟᱠᱟ ᱫᱚ ᱤᱥᱠᱩᱞ ᱨᱮ ᱞᱟᱜᱟᱜ ᱠᱟᱱ ᱛᱟᱞᱮᱭᱟ᱾ ᱪᱮᱫ ᱞᱟᱹᱜᱤᱫ ᱭᱟ? ᱪᱮᱫ ᱞᱟᱹᱜᱤᱫ ᱩᱱᱟᱹᱜ ᱴᱟᱠᱟ ᱫᱚ ᱞᱟᱜᱟᱜ ᱠᱟᱱᱟ? ᱮᱸᱜᱟᱛᱮᱱᱟᱜ ᱜᱮ ᱚᱲᱟᱜ ᱨᱮ ᱫᱟᱠᱟ ᱡᱚᱢ ᱵᱟᱝ ᱠᱩᱞᱟᱹᱜ ᱠᱟᱱᱟ, ᱟᱨ ᱟᱢ ᱚᱱᱟ ᱤᱥᱠᱩᱞ ᱨᱮ ᱞᱟᱹᱜᱤᱫ ᱴᱟᱠᱟᱧ ᱮᱢᱟᱢᱟ ᱥᱮᱛᱟᱜ ᱨᱮ? ᱵᱟᱵᱟ, ᱯᱚᱨᱤᱠᱠᱷᱟ ᱦᱩᱭᱩᱜ ᱛᱟᱞᱮᱭᱟ, ᱚᱱᱟ ᱞᱟᱹᱜᱤᱫ 12 ᱴᱟᱠᱟ ᱫᱚ ᱞᱟᱜᱟᱜ ᱠᱟᱱᱟ᱾ ᱤᱧ ᱴᱷᱮᱡ ᱫᱚ ᱴᱟᱠᱟ ᱫᱚ ᱵᱟᱹᱪᱩᱜ ᱠᱟᱜᱼᱟ, ᱵᱩᱡᱷᱟᱹᱣ ᱠᱮᱜᱼᱟᱢ? ᱪᱟᱞᱟᱜ ᱢᱮ ᱫᱩ, ᱚᱠᱟᱛᱮᱢ ᱪᱟᱞᱟᱜ ᱠᱟᱱᱟ, ᱪᱟᱞᱟᱜ ᱢᱮ᱾ ᱥᱟᱨᱟᱠᱷᱚᱱ ᱴᱟᱠᱟ, ᱴᱟᱠᱟ ᱜᱮᱠᱚ ᱠᱚᱭ ᱢᱮᱭᱟ᱾ ᱯᱚᱭᱥᱟ ᱤᱢᱟᱹᱧ ᱯᱮ, ᱟᱨ ᱵᱟᱝᱠᱷᱟᱱ ᱯᱚᱨᱤᱠᱠᱷᱟ ᱨᱮᱫᱚ ᱪᱤᱠᱟᱹᱛᱤᱧ ᱫᱩᱲᱩᱵᱼᱟ? ᱵᱟᱹᱵᱩ ᱟᱡ ᱜᱚ, ᱵᱟᱹᱵᱩ ᱟᱡ ᱜᱚ, ᱚᱠᱟᱭᱮᱱᱟᱢ? ᱫᱮᱱ ᱥᱮ ᱛᱷᱚᱲᱟ ᱯᱚᱭᱥᱟ ᱤᱢᱟᱹᱧ ᱢᱮ᱾ ᱪᱮᱫ? ᱥᱮᱛᱟᱜ ᱠᱷᱚᱱ ᱜᱮ ᱯᱚᱭᱥᱟ ᱟᱨ ᱯᱚᱭᱥᱟ ᱜᱮ᱾ ᱯᱚᱭᱥᱟ ᱫᱚᱢ ᱪᱤᱠᱟᱹᱭᱟ? ᱥᱟᱨᱟ ᱠᱷᱚᱱ ᱜᱮ ᱦᱟᱺᱰᱤ ᱟᱨ ᱯᱟᱹᱣᱨᱟᱹ ᱜᱮᱢ ᱧᱩᱭᱮᱫᱟ᱾ ᱱᱤᱛᱚᱜ ᱜᱮ ᱵᱮᱴᱟ 12 ᱴᱟᱠᱟᱧ ᱮᱢᱟ ᱫᱮᱭᱟ, ᱟᱨ ᱠᱟᱹᱢᱤ ᱦᱚᱸᱛᱚ ᱵᱟᱢ ᱪᱟᱞᱟᱜ ᱠᱟᱱᱟ᱾ ᱚᱲᱟᱜ ᱨᱮ ᱪᱟᱣᱞᱮ ᱠᱚ ᱪᱟᱵᱟᱣ ᱟᱠᱟᱱᱟ, ᱚᱱᱟ ᱠᱚᱫᱚᱢ ᱧᱮᱞ ᱛᱮ? ᱠᱟᱹᱢᱤ ᱦᱚᱸ ᱵᱟᱢ ᱪᱟᱞᱟᱜ ᱠᱟᱱᱟ, ᱥᱟᱨᱟ ᱠᱷᱚᱱ ᱦᱟᱺᱰᱤ ᱯᱟᱹᱣᱨᱟᱹ ᱜᱮᱢ ᱧᱩᱭᱮᱫᱟ᱾ ᱤᱧ ᱫᱚ ᱚᱱᱟ ᱫᱚ ᱵᱟᱹᱧ ᱵᱟᱲᱟᱭᱟ, ᱚᱠᱟᱨᱮᱢ ᱧᱟᱢᱟ? ᱤᱧ ᱫᱚ ᱯᱚᱭᱥᱟ ᱫᱮᱱ, ᱟᱨ ᱵᱟᱝᱠᱷᱟᱱ ᱞᱟᱝ ᱮᱢᱟᱢ ᱠᱟᱱᱟ ᱦᱟᱸᱜ ᱞᱮᱸᱜᱟ ᱛᱤ ᱛᱮ ᱢᱤᱫ ᱪᱟᱴ᱾ ᱤᱧ ᱫᱚ ᱯᱚᱭᱥᱟ ᱫᱚ ᱚᱠᱟᱨᱤᱧ ᱧᱟᱢᱟ? ᱥᱟᱨᱟ ᱜᱷᱟᱹᱲᱤᱡ ᱜᱮ ᱯᱚᱭᱥᱟ ᱟᱨ ᱯᱚᱭᱥᱟ ᱜᱮᱢ ᱠᱷᱚᱭᱟᱹᱧ ᱠᱟᱱᱟ᱾ ᱟᱫᱚ ᱪᱮᱫ ᱱᱤᱛᱚᱜ ᱫᱚ ᱚᱲᱟᱜ ᱫᱩᱣᱟᱹᱨ ᱟᱹᱠᱷᱨᱤᱧ ᱛᱟᱢ ᱟᱨ ᱥᱟᱨᱟ ᱜᱷᱟᱹᱲᱤᱡ ᱦᱟᱺᱰᱤ ᱯᱟᱹᱣᱨᱟᱹ ᱧᱩᱭ ᱢᱮ᱾ ᱟᱢ ᱫᱚ ᱯᱚᱭᱥᱟᱢ ᱤᱢᱟᱹᱧ ᱠᱟᱱᱟ ᱥᱮ ᱵᱟᱝ? ᱞᱚᱜᱚᱱ ᱞᱟᱹᱭ ᱜᱚᱫ ᱢᱮ᱾ ᱜᱟᱯᱟ ᱪᱮᱫ ᱵᱚᱱ ᱡᱚᱢᱟ, ᱚᱱᱟ ᱠᱚᱢ ᱫᱤᱥᱟᱹᱭ ᱛᱮ? ᱡᱚᱛᱚ ᱪᱟᱣᱞᱮ ᱠᱚ ᱪᱟᱵᱟ ᱟᱠᱟᱱᱟ, ᱚᱱᱟ ᱠᱚᱢᱟ ᱵᱟᱢ ᱫᱤᱥᱟᱹᱭ᱾ ᱥᱟᱨᱟ ᱜᱷᱟᱹᱲᱤᱡ ᱯᱟᱹᱣᱨᱟᱹ ᱦᱟᱺᱰᱤ ᱧᱩ ᱟᱨ ᱧᱩ ᱨᱮᱜᱮ ᱢᱟᱛᱟᱣ ᱠᱚᱜ ᱠᱟᱱᱟ᱾ ᱢᱟ ᱦᱟᱸᱜ ᱜᱟᱯᱟ ᱫᱚ ᱪᱟᱦᱟᱵ ᱠᱟᱜ ᱢᱮ᱾ ᱟᱢ ᱫᱚ ᱯᱚᱭᱥᱟᱢ ᱤᱢᱟᱹᱧᱟ ᱥᱮ ᱵᱟᱝ? ᱞᱟᱹᱭ ᱢᱮ, ᱟᱨ ᱵᱟᱝᱠᱷᱟᱱ ᱱᱤᱛ ᱜᱮᱞᱟᱝ ᱮᱢᱟᱢᱟ ᱦᱟᱸᱜ ᱞᱮᱸᱜᱟ ᱛᱤ ᱛᱮ ᱪᱟᱲᱟᱠ ᱢᱟᱨᱟᱛᱮ᱾ ᱛᱷᱤᱨᱚᱜ ᱢᱮ, ᱠᱟᱹᱢᱤ ᱪᱮᱫ ᱮᱢ ᱪᱟᱞᱟᱜ, ᱨᱳᱡᱽᱜᱟᱨ ᱟᱹᱜᱩᱭᱟᱢ, ᱚᱱᱟ ᱫᱚ ᱵᱟᱝ᱾ ᱥᱮᱛᱟᱜ ᱠᱷᱚᱱ ᱦᱟᱺᱰᱤ ᱟᱨ ᱦᱟᱺᱰᱤ ᱨᱮᱜᱮᱢ ᱡᱚᱵᱮ ᱠᱚᱜ ᱠᱟᱱᱟ᱾ ᱚᱱᱠᱟ ᱠᱟᱛᱮ ᱜᱮ ᱵᱮᱴᱟ ᱦᱚᱸ ᱫᱤᱱᱟᱹᱢ ᱜᱮᱢ ᱜᱩᱯᱤ ᱦᱚᱪᱚᱭᱮ ᱠᱟᱱᱟ᱾ ᱚᱱᱠᱟ ᱛᱮᱜᱮ ᱦᱟᱸᱜ ᱩᱱᱤ ᱦᱚᱸ ᱥᱠᱩᱞ ᱠᱚᱢ ᱵᱟᱹᱜᱤ ᱦᱚᱪᱚᱭᱮᱭᱟ᱾ ᱠᱷᱟᱹᱴᱩᱣᱟᱹ ᱵᱟᱹᱜᱤᱭᱟᱛᱮ ᱥᱮᱛᱟᱜ ᱠᱷᱚᱱ ᱦᱟᱺᱰᱤ ᱧᱩ ᱨᱮᱜᱮ ᱢᱟᱛᱟᱣ ᱠᱚᱜ ᱠᱟᱱᱟ᱾ ᱟᱢ ᱫᱚ ᱱᱤᱛᱚᱜ ᱯᱚᱭᱥᱟ ᱤᱢᱟᱹᱧ ᱢᱮ ᱛᱚ᱾ ᱵᱷᱟᱹᱜᱤ ᱜᱮ ᱵᱟᱝ ᱵᱩᱡᱷᱟᱹᱜ ᱠᱟᱱᱟ, ᱦᱟᱺᱰᱤ ᱵᱟᱝ ᱧᱩᱣᱟᱜ ᱠᱷᱟᱡ ᱮᱸᱜᱟᱛᱮ ᱱᱟᱜ ᱜᱮ ᱵᱷᱟᱹᱜᱤ ᱜᱮ ᱵᱟᱝ ᱵᱩᱡᱷᱟᱹᱜ ᱠᱟᱱᱟ᱾ ᱚᱠᱟᱛᱮᱢ ᱪᱟᱞᱟᱜ ᱞᱟᱹᱜᱤᱫ ᱭᱟ ᱵᱮᱴᱟ? ᱚᱠᱟᱛᱮᱢ ᱪᱟᱞᱟᱜᱼᱟ? ᱛᱮᱦᱮᱧ ᱫᱚ ᱥᱠᱩᱞᱤᱧ ᱪᱟᱞᱟᱜᱼᱟ ᱵᱟᱵᱟ᱾ ᱟᱭᱢᱟ ᱫᱤᱱ ᱠᱷᱚᱱ ᱥᱠᱩᱞ ᱵᱟᱹᱧ ᱥᱮᱱ ᱟᱠᱟᱱᱟ, ᱛᱮᱦᱮᱧ ᱫᱚᱧ ᱪᱟᱞᱟᱜᱼᱟ᱾ ᱪᱮᱫ? ᱥᱠᱩᱞᱮᱢ ᱪᱟᱞᱟᱜ ᱞᱟᱹᱜᱤᱫ? ᱵᱟᱝ ᱪᱟᱞᱟᱣ ᱦᱩᱭᱩᱜ ᱛᱟᱢᱟ ᱥᱠᱩᱞ ᱫᱚ᱾ ᱟᱢ ᱫᱚ ᱰᱟᱝᱨᱤ ᱜᱮ ᱟᱲᱟᱜ ᱠᱚᱢ᱾ ᱪᱮᱫ ᱮᱢ ᱪᱟᱞᱟᱜᱼᱟ ᱥᱠᱩᱞ? ᱵᱟᱵᱟ, ᱛᱮᱦᱮᱧ ᱫᱚ ᱥᱠᱩᱞ ᱨᱮ ᱯᱚᱨᱤᱠᱠᱷᱟ ᱢᱮᱱᱟᱜ ᱛᱟᱞᱮᱭᱟ᱾ ᱛᱮᱦᱮᱧ ᱫᱚ ᱥᱠᱩᱞ ᱫᱚ ᱥᱮᱱ ᱜᱮ ᱦᱩᱭᱟᱹᱧᱟᱹ᱾ ᱛᱮᱦᱮᱧ ᱵᱟᱹᱧ ᱪᱟᱞᱟᱣ ᱞᱮᱱᱠᱷᱟᱱ ᱢᱟᱥᱴᱟᱨ ᱦᱟᱸᱜ ᱥᱠᱩᱞ ᱧᱩᱛᱩᱢᱮ ᱜᱮᱫ ᱠᱟᱛᱤᱧᱟ᱾ ᱚᱱᱟᱛᱮ ᱛᱮᱦᱮᱧ ᱫᱚ ᱥᱠᱩᱞ ᱫᱚ ᱥᱮᱱ ᱜᱮ ᱞᱟᱜᱟᱣ ᱤᱧᱟᱹ ᱤᱧ ᱫᱚ᱾ ᱪᱮᱫ? ᱥᱠᱩᱞᱮᱢ ᱪᱟᱞᱟᱜ ᱞᱟᱹᱜᱤᱫ? ᱰᱟᱝᱨᱤ ᱫᱚ ᱛᱚᱵᱮ ᱚᱠᱚᱭ ᱟᱲᱟᱜ ᱠᱚᱣᱟᱭᱟ? ᱪᱟᱞᱟᱜ ᱢᱮ ᱫᱩ, ᱰᱟᱝᱨᱤ ᱟᱲᱟᱜ ᱠᱚᱢ᱾ ᱥᱠᱩᱞᱮ ᱪᱟᱞᱟᱜ ᱞᱟᱹᱜᱤᱫ᱾ ᱞᱚᱜᱚᱱ ᱱᱤᱛ ᱜᱮ ᱰᱟᱝᱨᱤ ᱟᱲᱟᱜ ᱠᱚᱢ᱾ ᱫᱩ, ᱟᱲᱟᱜ ᱠᱚᱢ ᱟᱢ᱾ ᱤᱧ ᱫᱚ ᱥᱠᱩᱞ ᱜᱤᱧ ᱪᱟᱞᱟᱜᱼᱟ᱾ ᱤᱧ ᱫᱚ ᱰᱟᱝᱨᱤ ᱫᱚ ᱵᱟᱹᱧ ᱟᱲᱟᱜ ᱠᱚᱣᱟ᱾ ᱨᱟᱜ ᱮᱫᱟᱢ? ᱦᱮᱸ, ᱨᱟᱜ ᱮᱫᱟᱢ? ᱛᱮᱦᱮᱧ ᱠᱷᱚᱱᱟᱜ ᱫᱚ ᱟᱢ ᱫᱚ ᱟᱫᱚ ᱥᱠᱩᱞ ᱫᱚ ᱵᱟᱝ ᱥᱮᱱ ᱦᱩᱭᱩᱜ ᱛᱟᱢᱟ᱾ ᱞᱚᱜᱚᱱ ᱟᱢ ᱫᱚ ᱜᱩᱯᱤ ᱪᱟᱞᱟᱜ ᱢᱮ᱾ ᱫᱩ ᱪᱟᱞᱟᱜ ᱢᱮ᱾ ᱤᱧ ᱫᱚ ᱰᱟᱝᱨᱤ ᱜᱩᱯᱤ ᱫᱚ ᱵᱟᱹᱧ ᱥᱮᱱᱚᱜᱼᱟ᱾ ᱤᱧ ᱫᱚ ᱥᱠᱩᱞ ᱥᱮᱱ ᱦᱚᱪᱚᱣᱟᱹᱧ ᱯᱮ᱾ ᱛᱚ ᱵᱚᱭᱦᱟ ᱠᱚ, ᱱᱤᱛ ᱥᱤᱧᱚᱛ ᱫᱤᱥᱚᱢ ᱯᱷᱩᱨᱜᱟᱹᱞ ᱠᱟᱛᱮ 70 ᱥᱮᱨᱢᱟ ᱯᱟᱨᱚᱢᱮᱱ ᱨᱮᱦᱚᱸ ᱟᱵᱚ ᱥᱟᱱᱛᱟᱲ ᱱᱤᱛ ᱦᱚᱸ ᱱᱚᱝᱠᱟ ᱦᱟᱺᱰᱤ ᱯᱟᱹᱣᱨᱟᱹ ᱨᱮᱜᱮ ᱵᱚᱱ ᱡᱚᱵᱮᱣ ᱟᱠᱟᱱᱟ᱾ ᱱᱚᱝᱠᱟ ᱛᱤᱱᱟᱹᱜ ᱜᱤᱫᱽᱨᱟᱹ ᱪᱚ ᱥᱠᱩᱞ ᱵᱟᱝ ᱵᱚᱱ ᱠᱩᱞᱮᱫ ᱠᱚᱣᱟ, ᱱᱚᱝᱠᱟ ᱠᱟᱛᱮ ᱜᱮᱵᱚᱱ ᱟᱴᱠᱟᱣ ᱫᱚᱦᱚᱭᱮᱫ ᱠᱚᱣᱟ᱾ ᱛᱚ ᱫᱮᱞᱟ ᱵᱚᱱ ᱟᱵᱚᱨᱮᱱ ᱥᱟᱱᱟᱢ ᱜᱤᱫᱽᱨᱟᱹ ᱠᱚ ᱥᱠᱩᱞ ᱵᱚᱱ ᱵᱷᱮᱡᱟ ᱠᱚᱢᱟ ᱟᱨ ᱚᱞᱚᱜ ᱯᱟᱲᱦᱟᱣ ᱵᱚᱱ ᱥᱮᱬᱟ ᱚᱪᱚ ᱠᱚᱢᱟ᱾ ᱪᱮᱫᱟᱜ ᱥᱮ ᱥᱤᱠᱷᱱᱟᱹᱛ ᱨᱮᱭᱟᱜ ᱩᱛᱱᱟᱹᱣ ᱵᱟᱝ ᱦᱩᱭ ᱞᱮᱱᱠᱷᱟᱱ ᱥᱟᱶᱛᱟ ᱨᱮᱭᱟᱜ ᱞᱟᱦᱟᱱᱛᱤ ᱵᱟᱝ ᱦᱩᱭᱩᱜᱼᱟ ᱟᱨ